ᱤᱧ ᱫᱚ ᱟᱢᱟᱜ ᱫᱚ ᱪᱮᱫ ᱜᱮ ᱵᱟᱹᱧ ᱞᱟᱜᱟᱣᱟ᱾ ᱤᱧ ᱫᱚ ᱵᱟᱥ ᱤᱧᱟᱹᱜ ᱡᱩᱫᱤ ᱢᱮᱱᱟᱜ ᱠᱷᱟᱱ ᱥᱮ ᱚᱱᱠᱟ ᱯᱩᱨᱟᱹ ᱮᱵᱷᱤᱰᱮᱱᱥ ᱥᱚᱢᱮᱛ ᱥᱳ ᱢᱮ᱾ ᱤᱧ ᱟᱢᱟᱜ ᱤᱧ ᱞᱟᱜᱟᱣ ᱮᱫᱟ ᱥᱩᱫᱷᱩ ᱢᱤᱫᱴᱟᱝ ᱜᱮ, ᱦᱩᱞ ᱢᱟᱦᱟ ᱨᱮ ᱡᱟᱦᱟᱸ ᱪᱷᱟᱯᱨᱤ ᱜᱤᱨᱤ ᱟᱠᱟᱫ ᱵᱷᱤᱰᱤᱭᱳ ᱟᱹᱜᱩᱭ ᱢᱮ, ᱤᱧ ᱦᱚᱧ ᱟᱹᱜᱩᱭᱟ, ᱟᱨ ᱱᱚᱝᱠᱟᱧ ᱢᱟᱨ ᱛᱟᱢᱟ, ᱱᱚᱝᱠᱟᱧ ᱢᱟᱨ ᱛᱟᱢᱟ᱾ ᱜᱟᱛᱮ ᱠᱚ, ᱟᱯᱮ ᱜᱮ ᱞᱟᱹᱭ ᱯᱮ, ᱦᱩᱞ ᱢᱟᱦᱟ ᱨᱮ ᱚᱠᱚᱭ ᱪᱷᱟᱯᱨᱤ ᱜᱤᱨᱤᱭᱟ? ᱦᱩᱞ ᱢᱟᱦᱟ ᱨᱮ ᱡᱟᱦᱟᱸᱭ ᱠᱚ ᱪᱷᱟᱯᱨᱤ ᱜᱤᱨᱤᱭᱟ, ᱩᱱᱠᱩ ᱫᱚ ᱪᱷᱟᱯᱨᱤ ᱠᱚ ᱢᱮᱛᱟ ᱠᱚᱣᱟ, ᱨᱳᱥᱴᱟᱨ ᱫᱚ ᱵᱟᱝ᱾ ᱟᱨ ᱞᱩᱞᱩ ᱫᱟᱹᱭ ᱫᱚ ᱩᱱᱤ ᱜᱮ ᱠᱟᱱᱟ᱾ ᱢᱟᱱᱮ ᱟᱢ ᱥᱟᱱᱟᱢ ᱤᱥᱟᱹᱭ ᱫᱷᱚᱨᱢᱚ ᱨᱮᱭᱟᱜ ᱥᱟᱱᱟᱢ ᱢᱟᱱ ᱤᱡᱽᱡᱚᱛᱮᱢ ᱱᱚᱥᱴᱚ ᱪᱟᱵᱟ ᱠᱮᱫᱟ᱾ ᱟᱢ ᱫᱚ ᱠᱷᱨᱤᱥᱴᱟᱱ ᱫᱷᱚᱨᱢᱚ ᱠᱟᱱ ᱛᱟᱯᱮᱭᱟ, ᱤᱱᱟᱹᱜ ᱢᱚᱡᱽ ᱫᱷᱚᱨᱢᱚ ᱠᱟᱱ ᱛᱟᱯᱮᱭᱟ, ᱫᱷᱚᱨᱢᱚ ᱨᱮ ᱮᱲᱮ ᱠᱟᱛᱷᱟ, ᱵᱚᱞᱮ ᱟᱯᱮᱭᱟᱜ ᱫᱷᱚᱨᱢᱚ ᱨᱮ ᱮᱲᱮ ᱠᱟᱛᱷᱟ ᱵᱟᱠᱚ ᱞᱟᱹᱭ ᱵᱟᱲᱟᱭᱟ, ᱦᱟᱺᱰᱤ ᱠᱚ ᱵᱟᱠᱚ ᱧᱩ ᱵᱟᱲᱟᱭᱟ᱾ ᱛᱚ ᱟᱢ ᱫᱚ ᱟᱯᱮᱨᱮᱱ ᱤᱥᱟᱹᱭ ᱡᱮᱴᱟ ᱡᱤᱥᱩ ᱵᱟᱵᱟ, ᱩᱱᱤᱜᱮ ᱫᱷᱳᱠᱟ ᱯᱮ ᱮᱢᱟᱣᱟᱫᱮᱭᱟ, ᱩᱱᱤᱜᱮ ᱢᱟᱱᱮ ᱫᱷᱚᱨᱢᱚ ᱨᱮᱭᱟᱜ ᱠᱟᱛᱷᱟ ᱦᱤᱡᱩᱜ ᱠᱟᱱᱟ ᱡᱮ ᱦᱤᱥᱟᱹᱵ ᱟᱯᱮ ᱫᱚ᱾ ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱡᱟᱦᱟᱸ ᱞᱮᱠᱟ ᱵᱚᱱ ᱧᱮᱞ ᱮᱫᱟ, ᱥᱟᱱᱛᱟᱞᱤ ᱭᱩᱴᱤᱭᱩᱵ ᱠᱚᱢᱭᱩᱱᱤᱴᱤ ᱨᱮ ᱥᱟᱱᱛᱟᱞᱤ ᱨᱳᱥᱴᱟᱨ ᱠᱚᱣᱟᱜ ᱛᱟᱞᱟᱨᱮ ᱢᱤᱫ ᱢᱟᱨᱟᱝ ᱠᱚᱱᱴᱨᱳᱵᱷᱟᱨᱥᱤ ᱮᱛᱚᱦᱚᱵ ᱟᱠᱟᱱᱟ᱾ ᱟᱨ ᱱᱚᱣᱟᱴᱟᱜ ᱢᱩᱪᱟᱹᱫ ᱨᱮᱱᱟᱜ ᱧᱩᱛᱩᱢ ᱜᱮ ᱵᱟᱝ ᱮ ᱦᱟᱛᱟᱣ ᱮᱫᱟ, ᱪᱮᱫᱟᱜ ᱥᱮ ᱱᱚᱣᱟ ᱞᱟᱦᱟ ᱵᱷᱤᱰᱤᱭᱳ ᱨᱮ ᱡᱟᱦᱟᱸ ᱞᱮᱠᱟ ᱫᱚᱧ ᱞᱟᱹᱭᱟᱫ ᱵᱚᱱ ᱛᱟᱦᱮᱱᱟ ᱡᱮ ᱞᱩᱨᱩ ᱜᱟᱹᱭ ST ᱦᱮᱨᱮᱞ ᱤᱫᱤ ᱠᱟᱛᱮ ᱢᱤᱫᱴᱟᱝ ᱨᱤᱯᱞᱟᱭ ᱮ ᱮᱢ ᱟᱠᱟᱫᱟ, ᱡᱟᱦᱟᱸ ᱨᱮᱫᱚ ᱞᱟᱹᱞᱟᱹᱭ ᱠᱟᱱᱟᱭ ᱡᱮ ᱟᱡ ᱞᱚᱜᱚᱱ ᱥᱟᱺᱦᱤᱡ ᱜᱮ ᱢᱤᱫᱴᱟᱝ ᱦᱟᱨᱰ ᱨᱳᱥᱴ ᱵᱷᱤᱰᱤᱭᱳᱭ ᱟᱹᱜᱩᱭ ᱞᱟᱹᱜᱤᱫ ᱮ ST ᱦᱮᱨᱮᱞ ᱤᱫᱤ ᱠᱟᱛᱮ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱱᱤᱛ ᱧᱮᱞᱚᱜ ᱠᱟᱱᱟ, ᱡᱟᱦᱟᱸ ᱫᱚ ST ᱦᱮᱨᱮᱞ ᱟᱡ ᱦᱚᱸ ᱨᱤᱯᱞᱟᱭ ᱮᱢᱟᱫ ᱫᱮᱭᱟᱭ ᱞᱩᱨᱩ ᱜᱟᱹᱭ, ᱡᱟᱦᱟᱸ ᱨᱮᱫᱚ ᱟᱹᱰᱤ ᱜᱟᱱ ᱠᱟᱛᱷᱟᱭ ᱢᱮᱛᱟᱭ ᱠᱟᱱᱟ᱾ ᱛᱚ ᱫᱮᱞᱟ ᱮᱱᱠᱷᱟᱱ ᱚᱱᱟ ᱥᱴᱳᱨᱤ ᱨᱮ ᱪᱮᱫ ᱮ ᱢᱮᱱ ᱮᱫᱟᱭ, ᱚᱱᱟᱴᱟᱜ ᱜᱤᱧ ᱫᱮᱠᱷᱟᱣ ᱟᱵᱚᱱ᱾ ᱛᱚ ᱜᱟᱛᱮ ᱠᱚ, ᱱᱤᱛᱚᱜ ᱫᱷᱟᱹᱵᱤᱡ ᱟᱞᱮ ᱵᱟᱹᱫᱽ ᱵᱟᱹᱭᱦᱟᱹᱲ ᱨᱮ ᱨᱟᱴᱯᱟᱴ ᱞᱮ ᱠᱟᱹᱢᱤ ᱠᱟᱱᱟ, ᱨᱚᱦᱚᱭ ᱟᱹᱣᱨᱤ ᱞᱮ ᱪᱟᱵᱟᱭᱟ᱾ ᱱᱚᱜᱼᱚᱭ ᱛᱚ ᱛᱚᱲᱤᱧ ᱜᱚᱜ ᱠᱮᱫᱟ ᱥᱮᱛᱟᱜ ᱯᱟᱭᱟᱨ ᱨᱮ᱾ ᱢᱮᱱᱠᱷᱟᱱ ᱠᱤᱪᱷᱩ ᱠᱤᱪᱷᱩ ᱞᱟᱝᱴᱟ ᱥᱮᱛᱟ ᱢᱮᱱᱟᱜ ᱠᱚᱣᱟ, ᱡᱮᱢᱚᱱ ᱞᱩᱲᱩ ᱜᱟᱹᱭ, ᱠᱟᱹᱲᱢᱤ ᱠᱩᱲᱤ, ᱪᱤᱞᱤ ᱢᱟᱲᱟ ᱠᱚᱪᱚᱝ, ᱠᱩᱲᱤ ᱢᱩᱲᱤ ᱠᱚᱪᱚᱝ, ᱦᱮᱸ ᱥᱮ, ᱩᱱᱠᱩ ᱮᱢᱚᱱ ᱵᱷᱟᱵᱽᱛᱮ ᱰᱮᱠᱮ ᱵᱟᱵᱟ ᱛᱮᱫ ᱠᱚᱣᱟ, ST ᱦᱮᱨᱮᱞᱟᱜ ᱡᱟᱱᱟᱢ ᱴᱷᱮᱸᱜᱟ ᱛᱤᱱ ᱵᱷᱳᱨ ᱵᱟᱹᱧ ᱵᱟᱭᱟ, ᱩᱱ ᱵᱷᱳᱨ ᱟᱠᱚ ᱥᱟᱱᱛᱤ ᱵᱟᱠᱚ ᱵᱩᱡᱷᱟᱹᱣᱟ᱾ ᱟᱨ ᱞᱩᱨᱩ ᱜᱟᱹᱭ, ᱟᱢᱟᱜ ᱨᱤᱯᱞᱟᱭ ᱞᱮᱠᱟᱛᱮ ᱤᱧ ᱨᱤᱯᱞᱟᱭ ᱵᱟᱹᱧ ᱮᱢ ᱠᱟᱫ ᱢᱮᱭᱟ, ᱵᱷᱟᱜᱽᱜᱚ ᱢᱚᱱᱮᱜ ᱢᱮ, ᱟᱢᱟᱜ ᱪᱟᱰᱨᱟ ᱵᱚᱦᱚᱜ ᱨᱮ ᱪᱟᱯᱚ ᱠᱟᱛᱮ ᱵᱷᱟᱜᱽᱜᱚ ᱢᱚᱱᱮᱜ ᱢᱮ, ᱵᱟᱠᱷᱟᱱ ᱟᱢ ᱡᱟᱦᱟᱸ ᱞᱮᱠᱟ ᱨᱤᱯᱞᱟᱭ ᱮᱢ ᱠᱟᱫᱤᱧᱟ, ᱱᱤᱭᱟᱹ ᱫᱷᱟᱣ ᱡᱩᱫᱤ ᱟᱨᱦᱚᱸ ᱠᱚᱱᱴᱨᱳᱵᱷᱟᱨᱥᱤ ᱠᱨᱤᱭᱮᱴ ᱥᱟᱱᱟᱭᱮᱫ ᱢᱮᱭᱟ, ᱤᱧ ᱵᱟᱰᱟᱭᱟᱹᱧ ᱛᱚ ᱟᱢ ᱵᱷᱤᱣᱟᱨᱥ ᱪᱚᱠᱠᱚᱨ ᱛᱮ ᱡᱷᱚᱛᱚ ᱠᱤᱪᱷᱩᱢ ᱠᱚᱨᱟᱣ ᱮᱫᱟ᱾ ᱦᱤᱡᱩᱜ ᱢᱮ, ᱡᱩᱫᱤ ᱠᱚᱱᱴᱨᱳᱵᱷᱟᱨᱥᱤ ᱡᱚᱲᱟᱣ ᱥᱟᱱᱟᱭᱮᱫ ᱢᱮ ᱠᱷᱟᱱ ᱥᱟᱢᱟᱝ ᱨᱮ ᱞᱟᱹᱭ ᱢᱮ ᱡᱮ ᱠᱚᱱᱴᱨᱳᱵᱷᱟᱨᱥᱤ ᱠᱚᱨᱟᱣ ᱟᱞᱟᱝ, ᱵᱟᱹᱧ ᱯᱟᱹᱪᱷᱞᱟᱹᱜᱼᱟ᱾ ᱱᱚᱝᱠᱟ ᱥᱮ ᱵᱟᱝᱟ? ᱥᱤᱧ ᱧᱤᱫᱟᱹ ᱤᱡ ᱟᱲᱚ ᱡᱚᱢ ᱧᱩ ᱵᱟᱹᱜᱤ ᱠᱟᱛᱮ ᱤᱧᱟᱹᱜ ᱠᱟᱛᱷᱟ ᱜᱮᱢ ᱪᱤᱱᱛᱟᱹᱭᱟ᱾ ᱞᱟᱦᱟᱛᱮ ᱦᱚᱭᱛᱳ ᱚᱱᱠᱟ ᱨᱤᱯᱞᱟᱭ ᱵᱷᱤᱰᱤᱭᱳ ᱨᱮ ᱵᱮᱰ ᱞᱮᱝᱜᱩᱭᱮᱡᱽ ᱵᱟᱹᱧ ᱤᱭᱩᱡᱽ ᱠᱟᱫᱟ, ᱚᱱᱟᱛᱮ ᱵᱟᱝ ᱦᱟᱹᱥᱩ ᱞᱮᱫ ᱢᱮᱭᱟ᱾ ᱜᱟᱭᱤᱥ, ᱩᱱᱤ ᱪᱟᱰᱨᱟ ᱵᱚᱦᱚᱜ ᱞᱩᱨᱩᱣᱟᱜ ᱢᱟᱱᱮ ᱦᱟᱨᱰ ᱨᱤᱯᱞᱟᱭ ᱵᱟᱭ ᱯᱟᱲᱟᱣ ᱟᱠᱟᱫ ᱛᱚ ᱚᱱᱟᱛᱮ ᱵᱟᱵᱟᱛᱮ ᱠᱟᱱᱟ᱾ ᱪᱚᱞᱚ ᱴᱷᱤᱠ ᱜᱮᱭᱟ, ᱱᱳ ᱪᱟᱯ, ᱚᱱᱞᱤ ᱢᱤᱱᱟᱹᱧᱟ ᱛᱚ, ᱵᱟᱵᱟ ᱛᱤᱧ ᱢᱟᱨᱠᱚᱛ ᱛᱟᱢᱟ, ᱟᱞᱚᱢ ᱴᱮᱱᱥᱚᱱᱚᱜᱼᱟ᱾ ᱟᱨ ᱚᱱᱟ ᱠᱚ ᱥᱴᱳᱨᱤ ᱞᱟᱜᱟᱣ ᱠᱟᱛᱮ, ᱥᱴᱳᱨᱤ ᱨᱮ ᱦᱮᱡ ᱠᱟᱛᱮ ᱪᱮᱫ ᱥᱟᱵᱤᱛ ᱥᱟᱱᱟᱭᱮᱫ ᱢᱮᱭᱟ? ST ᱦᱮᱨᱮᱞ ᱜᱟᱞᱟᱛ ᱜᱮᱭᱟᱭ, ᱵᱟᱢ ᱫᱟᱲᱮᱭᱟᱜᱼᱟ ᱵᱟᱹᱵᱩ᱾ ᱮᱠᱷᱚᱱᱳ ᱵᱚᱦᱚᱜ ᱨᱮ ᱛᱤᱥ ᱩᱰᱩᱠᱟᱢᱟ ᱛᱚᱵᱮᱢ ᱫᱟᱲᱮᱭᱟᱜᱼᱟ, ᱜᱮᱨᱮᱱᱴᱤᱧ ᱞᱟᱹᱭᱟᱢ ᱠᱟᱱᱟ᱾ ᱟᱨ ᱟᱹᱫᱤᱵᱟᱹᱥᱤ ᱦᱮᱭᱟᱨ ᱚᱭᱮᱞ ᱱᱤᱭᱟᱹ ᱯᱚᱨᱮ ᱡᱩᱫᱤᱧ ᱨᱳᱥᱴ ᱢᱮᱭᱟ, ᱟᱹᱫᱤᱵᱟᱹᱥᱤ ᱦᱮᱭᱟᱨ ᱚᱭᱮᱞ ᱤᱧ ᱚᱰᱟᱨᱟ, ᱛᱟᱨᱯᱚᱨᱮᱧ ᱨᱳᱥᱴ ᱢᱮᱭᱟ, ᱴᱷᱤᱠ ᱜᱮᱭᱟ? ᱠᱳᱱᱳ ᱪᱟᱯ ᱵᱟᱹᱱᱩᱜᱼᱟ, ᱟᱢ ᱞᱟᱹᱜᱤᱫ ᱤᱧ ᱦᱟᱛᱟᱣᱟ, ᱵᱚᱭᱦᱟ ᱠᱟᱱᱟᱢ ᱥᱮ᱾ ᱟᱨ ᱡᱚᱛᱚ ᱠᱷᱚᱱ ᱦᱟᱹᱥᱩ ᱠᱮᱫ ᱢᱮᱭᱟ ᱪᱮᱫ? ᱨᱟᱱᱰᱤ ᱠᱟ ᱚᱞᱟᱫ᱾ ᱦᱮᱸ, ᱨᱟᱱᱰᱤ ᱠᱟ ᱚᱞᱟᱫ ᱠᱟᱱᱟᱢ ᱛᱚ᱾ ᱡᱚᱠᱷᱚᱱ ᱟᱢ ᱢᱤᱫ ᱦᱚᱲ ᱢᱟᱫᱟᱨ ᱪᱳᱫ ᱮᱢ ᱞᱟᱹᱭ ᱫᱟᱲᱮᱭᱟᱭ ᱠᱟᱱᱟ, ᱟᱢ ᱫᱚ ᱪᱮᱫᱟᱜ ᱵᱟᱠᱚ ᱞᱟᱹᱭ ᱫᱟᱲᱮᱭᱟᱢᱟ ᱨᱟᱱᱰᱤ ᱠᱟ ᱚᱞᱟᱫ? ᱟᱢ ᱫᱚ ᱪᱤᱞᱤ ᱡᱷᱟᱸᱰᱩ ᱠᱟ ᱵᱟᱞ ᱠᱟᱱᱟᱢ ᱵᱮ ᱵᱷᱚᱥᱲᱤ ᱠᱮ, ᱦᱮᱸ? ᱪᱮᱫᱟᱜ ᱵᱟᱠᱚ ᱞᱟᱹᱭ ᱫᱟᱲᱮᱭᱟᱢᱟ? ᱠᱷᱚᱠᱨᱚ ᱰᱮᱠᱮ᱾ ᱧᱮᱞ ᱟᱠᱟᱫ ᱛᱟᱢᱟᱢ ᱥᱟᱲᱟ? ᱱᱟᱛᱷᱩᱢ ᱧᱮᱞ ᱟᱠᱟᱫ ᱛᱟᱢᱟ? ᱥᱩᱠᱨᱤ ᱞᱮᱠᱟ ᱦᱚᱸ ᱱᱟᱛᱷᱩ ᱵᱟᱭ ᱧᱮᱞᱚᱜ ᱠᱟᱱ ᱛᱟᱢᱟ᱾ ᱦᱟᱸᱰᱮ ᱵᱟᱝ ᱦᱮᱡ ᱠᱟᱱᱟ ᱤᱭᱩᱴᱩᱵᱟᱨ ᱵᱟᱱᱱᱮ ᱵᱷᱚᱥᱲᱤ ᱠᱮ᱾ ᱫᱷᱟᱴ ᱢᱟᱫᱟᱨ ᱪᱳᱫ᱾ ᱛᱚᱵᱮ ᱜᱟᱛᱮ ᱠᱚ, ᱤᱧ ᱞᱟᱦᱟ ᱠᱷᱚᱱᱤᱧ ᱞᱟᱹᱭᱮᱫ ᱜᱮᱭᱟ ᱥᱮ, ᱱᱩᱠᱩ ᱫᱚ ᱪᱮᱫ ᱤᱧ ᱞᱟᱹᱭᱟᱢᱟ, ᱵᱷᱤᱣᱟᱨ, ᱥᱟᱵᱥᱠᱨᱟᱭᱵᱟᱨ, ᱪᱮᱱᱮᱞ ᱢᱟᱨᱟᱝ ᱛᱟᱠᱚᱣᱟ, ST ᱦᱮᱨᱮᱞᱟᱜ ᱡᱩᱫᱤ ᱞᱚᱡᱽ ᱨᱮᱠᱚ ᱫᱩᱲᱩᱵᱼᱟ, ᱦᱮᱸ ᱥᱮ᱾ ᱵᱮᱯᱟᱨᱴᱟ ᱦᱩᱭᱩᱜ ᱠᱟᱱᱟ, ᱧᱮᱞ ᱯᱮ, ᱡᱩᱫᱤ ᱥᱟᱹᱨᱤᱜᱮ ᱠᱚᱱᱴᱨᱳᱵᱷᱟᱨᱥᱤ ᱠᱨᱤᱭᱮᱴ ᱥᱟᱱᱟᱭᱮᱫ ᱯᱮᱭᱟ, ᱟᱨ ᱱᱚᱝᱠᱟ ᱟᱞᱵᱟᱞ ᱯᱷᱳᱴᱳ, ᱵᱷᱤᱰᱤᱭᱳ, ᱠᱚᱞ ᱨᱮᱠᱚᱨᱰᱤᱝ, ᱤᱧᱟᱹᱜ ᱥᱟᱹᱨᱤ ᱛᱮ ᱤᱧᱟᱹᱜ ᱢᱤᱫᱴᱟᱝ ᱵᱟᱞ ᱱᱚᱰᱮᱱᱟᱜ ᱢᱤᱫᱴᱟᱝ ᱵᱟᱞ ᱵᱟᱯᱮ ᱪᱷᱤᱲᱟᱹᱣ ᱫᱟᱲᱮᱭᱟᱜᱼᱟ, ᱢᱤᱫᱴᱤᱡ ᱵᱟᱞ ᱵᱟᱯᱮ ᱪᱷᱤᱲᱟᱹᱣ ᱫᱟᱲᱮᱭᱟᱜ ᱛᱤᱧᱟᱹ, ᱵᱩᱡᱷᱟᱹᱣ ᱥᱮ? ᱟᱨ ᱠᱚᱱᱴᱨᱳᱵᱷᱟᱨᱥᱤ ᱡᱟᱦᱟᱸᱭ ᱠᱚ ᱞᱟᱜᱟᱣ ᱥᱟᱱᱟᱭᱮᱫ ᱯᱮᱭᱟ, ᱟᱯᱮ ᱰᱮᱠᱮ ᱥᱩᱴᱩᱡᱚᱜ ᱛᱮ ᱡᱤ ᱮᱲᱮ ᱛᱮ ᱡᱟᱹᱯᱤᱫ ᱠᱟᱜ ᱯᱮ, ᱟᱨ ᱵᱟᱠᱷᱟᱱ ᱤᱧᱟᱹᱜ ᱪᱚᱯᱚᱡ ᱠᱟᱛᱮ ᱜᱤᱛᱤᱡ ᱠᱚᱜ ᱯᱮ, ᱮᱲᱮ ᱦᱤᱲᱤᱧᱟ ᱵᱟᱲᱟᱭ ᱯᱮ ST ᱦᱮᱨᱮᱞ ᱚᱠᱚᱭ ᱠᱟᱱᱟᱭ ᱢᱮᱱᱛᱮ᱾ ᱴᱷᱤᱠ ᱜᱮᱭᱟ, ᱟᱨ ᱡᱟᱦᱟᱸᱭ ᱠᱚ ᱱᱚᱝᱠᱟ ᱯᱮ ᱠᱚᱨᱟᱣ ᱮᱫᱟ, ᱛᱚᱵᱮ ᱦᱤᱡᱩᱜ ᱯᱮ, ᱠᱟᱛᱮᱧ ᱢᱟᱨ ᱯᱮᱭᱟ ᱚᱵᱚᱥᱥᱳᱭ, ᱪᱮᱫᱟᱜ ᱢᱟᱨ ᱦᱚᱸ ᱫᱚᱨᱠᱟᱨ ᱠᱟᱱ ᱜᱮᱭᱟ, ᱦᱮᱸ ᱥᱮ? ᱛᱚ ᱤᱧ ᱠᱷᱚᱡᱽ ᱞᱮᱱᱟ ᱠᱤ ᱠᱚᱱᱴᱨᱳᱵᱷᱟᱨᱥᱤ ᱢᱩᱪᱟᱹᱫ, ᱠᱤᱱᱛᱩ ᱟᱯᱮ ᱵᱟᱯᱮ ᱢᱩᱪᱟᱹᱫ ᱦᱚᱪᱚᱣᱟᱜ ᱠᱟᱱᱟ᱾ ᱟᱨ ᱟᱯᱮᱭᱟᱜ ᱰᱮᱠᱮ ᱨᱮ ᱵᱟᱝ ᱫᱚ ᱤᱧᱟᱹᱜ ᱚᱱᱟ ᱴᱷᱟᱢᱯᱩᱴᱟᱜ ᱤᱧ ᱟᱫᱷᱟᱴᱟᱜ ᱤᱧ ᱥᱟᱢᱵᱟᱣ ᱟᱠᱟᱫ ᱛᱤᱧ ᱛᱷᱤᱨ ᱟᱰᱟᱣ ᱠᱟᱱᱟ, ᱚᱱᱟᱛᱮ ᱦᱚᱭᱛᱳ ᱵᱟᱝ ᱢᱩᱪᱟᱹᱫ ᱥᱟᱱᱟᱭᱮᱫ ᱯᱮᱭᱟ᱾ ᱦᱤᱡᱩᱜ ᱯᱮ, ᱫᱮᱠᱷᱟᱣ ᱯᱮ, 15 ᱟᱜᱚᱥᱴ ᱵᱚᱱ ᱧᱮᱞᱟ᱾ ᱟᱹᱜᱩᱭ ᱯᱮ, ᱚᱠᱚᱭ ᱵᱷᱤᱰᱤᱭᱳ ᱪᱮᱫ ᱠᱚᱯᱮ ᱟᱹᱜᱩᱭᱮᱫᱟ, ᱟᱨ ᱤᱧ ᱟᱹᱜᱩᱭᱟ᱾ ᱟᱨ ᱵᱩᱰᱷᱤ ᱜᱟᱹᱭ, ᱵᱩᱰᱷᱤ ᱜᱟᱹᱭ, ᱵᱟᱝ, ᱵᱟᱝ, ᱟᱨ ᱞᱩᱨᱩ ᱫᱟᱹᱭ, ᱞᱩᱨᱩ ᱫᱟᱹᱭ, ᱤᱧ ᱥᱮ ST ᱦᱮᱨᱮᱞ, ᱦᱮᱸ᱾ ᱧᱮᱞ ᱢᱮ, ᱟᱢ ᱡᱟᱦᱟᱸ ᱞᱮᱠᱟ ᱟᱞᱵᱟᱞ ᱯᱷᱳᱴᱳ ᱯᱤᱠᱪᱟᱨ ᱦᱟᱱᱟ ᱱᱟᱣᱟᱢ ᱞᱟᱜᱟᱣ ᱮᱫᱟ ᱥᱮ, ᱛᱚ ᱤᱧ ᱫᱚ ᱟᱢᱟᱜ ᱫᱚ ᱪᱮᱫ ᱜᱮ ᱵᱟᱹᱧ ᱞᱟᱜᱟᱣᱟ᱾ ᱤᱧ ᱫᱚ ᱵᱟᱥ ᱤᱧᱟᱹᱜ ᱡᱩᱫᱤ ᱢᱮᱱᱟᱜ ᱠᱷᱟᱱ ᱥᱮ ᱚᱱᱠᱟ ᱯᱩᱨᱟᱹ ᱮᱵᱷᱤᱰᱮᱱᱥ ᱥᱚᱢᱮᱛ ᱥᱳ ᱢᱮ᱾ ᱤᱧ ᱟᱢᱟᱜ ᱤᱧ ᱞᱟᱜᱟᱣ ᱮᱫᱟ ᱥᱩᱫᱷᱩ ᱢᱤᱫᱴᱟᱝ ᱜᱮ, ᱦᱩᱞ ᱢᱟᱦᱟ ᱨᱮ ᱡᱟᱦᱟᱸ ᱪᱷᱟᱯᱨᱤ ᱜᱤᱨᱤ ᱟᱠᱟᱫ ᱵᱷᱤᱰᱤᱭᱳ ᱟᱹᱜᱩᱭ ᱢᱮ, ᱤᱧ ᱦᱚᱧ ᱟᱹᱜᱩᱭᱟ, ᱟᱨ ᱱᱚᱝᱠᱟᱧ ᱢᱟᱨ ᱛᱟᱢᱟ, ᱱᱚᱝᱠᱟᱧ ᱢᱟᱨ ᱛᱟᱢᱟ᱾ ᱜᱟᱛᱮ ᱠᱚ, ᱟᱯᱮ ᱜᱮ ᱞᱟᱹᱭ ᱯᱮ, ᱦᱩᱞ ᱢᱟᱦᱟ ᱨᱮ ᱚᱠᱚᱭ ᱪᱷᱟᱯᱨᱤ ᱜᱤᱨᱤᱭᱟ? ᱦᱩᱞ ᱢᱟᱦᱟ ᱨᱮ ᱡᱟᱦᱟᱸᱭ ᱠᱚ ᱪᱷᱟᱯᱨᱤ ᱜᱤᱨᱤᱭᱟ, ᱩᱱᱠᱩ ᱫᱚ ᱪᱷᱟᱯᱨᱤ ᱠᱚ ᱢᱮᱛᱟ ᱠᱚᱣᱟ, ᱨᱳᱥᱴᱟᱨ ᱫᱚ ᱵᱟᱝ᱾ ᱟᱨ ᱞᱩᱲᱩ ᱫᱟᱹᱭ ᱫᱚ ᱩᱱᱤ ᱜᱮ ᱠᱟᱱᱟᱭ᱾ ᱤᱧ ᱫᱮᱠᱷᱟᱣ ᱯᱮ ᱮᱵᱷᱤᱰᱮᱱᱥ ᱥᱚᱢᱮᱛ, ᱟᱞᱚᱢ ᱪᱤᱱᱛᱟᱹᱭᱟ᱾ ᱤᱧ ᱰᱟᱣᱩᱱᱞᱳᱰ ᱫᱚᱦᱚ ᱠᱟᱫᱟ ᱚᱱᱟ ᱵᱷᱤᱰᱤᱭᱳ, ᱱᱤᱛᱚᱜ ᱰᱤᱞᱤᱴ ᱠᱟᱛᱮ ᱠᱳᱱᱳ ᱯᱷᱟᱭᱫᱟ ᱵᱟᱹᱱᱩᱜᱼᱟ, ᱪᱮᱫᱟᱜ ᱥᱮ ᱵᱟᱲᱟᱭᱟᱢ ᱛᱚ ᱫᱚᱨᱠᱟᱨ ᱡᱤᱱᱤᱥ ᱠᱟᱹᱢᱤ ᱨᱮ ᱞᱟᱜᱟᱜᱼᱟ, ᱦᱮᱸ ᱥᱮ? ᱛᱚ ᱚᱱᱟᱜᱮ ᱟᱹᱜᱩᱭ ᱢᱮ, ᱧᱮᱞᱟᱵᱚᱱ 15 ᱟᱜᱚᱥᱴ ᱨᱮ ᱚᱠᱚᱭᱟᱜ ᱡᱤᱛ ᱦᱩᱭᱩᱜ ᱠᱟᱱᱟ᱾ ᱤᱧ ᱫᱩᱧ ᱵᱟᱲᱟᱭᱟ ᱥᱟᱞᱟ ᱫᱤᱥᱚᱢ ᱥᱟᱫᱷᱤᱱ ᱟᱠᱟᱱᱟ, ᱢᱮᱱᱠᱷᱟᱱ ᱱᱚᱝᱠᱟᱱ ᱦᱤᱥᱟᱹ ᱰᱮᱠᱮ ᱞᱩᱨᱩ ᱞᱮᱠᱟᱱ ᱦᱚᱲ ᱛᱟᱦᱮᱱ ᱛᱩᱞᱩᱡ ᱫᱚ ᱫᱤᱥᱚᱢ ᱫᱚ ᱵᱟᱝ ᱥᱟᱫᱷᱤᱱᱚᱜᱼᱟ᱾ ᱫᱮᱞᱟ, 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 ᱰᱮᱠᱮᱧ ᱢᱟᱨ ᱛᱟᱢᱟ, ᱫᱮᱞᱟ᱾ ᱦᱤᱡᱩᱜ ᱢᱮ᱾ जब काटने की औकात। ᱛᱚ ᱱᱚᱣᱟ ᱠᱚ ᱧᱮᱞ ᱠᱟᱛᱮ ᱵᱟᱝ ᱢᱚᱱᱮᱜ ᱠᱟᱱᱟ ᱡᱮ ᱠᱚᱱᱴᱨᱳᱵᱷᱟᱨᱥᱤ ᱱᱚᱰᱮ ᱜᱮ ᱢᱩᱪᱟᱹᱫᱚᱜᱼᱟ ᱢᱮᱱᱛᱮ, ᱪᱮᱫᱟᱜ ᱥᱮ ᱱᱩᱠᱤᱱᱟᱜ ᱛᱟᱞᱟᱨᱮ ᱯᱷᱟᱭᱤᱴ ᱮᱛᱚᱦᱚᱵ ᱟᱠᱟᱱ ᱞᱮᱠᱟ ᱜᱮ ᱵᱟᱲᱟᱭᱚᱜ ᱠᱟᱱᱟ ᱥᱮ ᱧᱮᱞᱚᱜ ᱠᱟᱱᱟ ᱱᱚᱝᱠᱟ ᱜᱮ᱾ ᱱᱚᱣᱟ ᱥᱟᱶᱛᱮ ᱞᱩᱨᱩ ᱜᱟᱹᱭ ᱟᱡᱟᱜ ᱥᱴᱳᱨᱤ ᱨᱮ ᱢᱤᱫ ᱯᱳᱥᱴ ᱟᱠᱟᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱱᱚᱣᱟ ᱥᱮᱢ ᱵᱷᱤᱰᱤᱭᱳ ᱜᱮ ᱡᱟᱦᱟᱸ ᱫᱚ ᱢᱩᱨᱢᱩ ᱠᱚᱲᱟ, ᱚᱱᱟ ᱥᱟᱶᱛᱮ ᱨᱟᱡᱩ 20K, ᱱᱩᱠᱩ ᱠᱚᱠᱚ ᱥᱮᱭᱟᱨ ᱮᱫᱟ, ᱱᱩᱠᱩ ᱠᱚᱠᱚ ᱯᱳᱥᱴ ᱮᱫᱟ, ᱱᱚᱣᱟ ᱤᱫᱤ ᱠᱟᱛᱮ ᱵᱷᱤᱰᱤᱭᱳ ᱠᱚ ᱛᱮᱭᱟᱨ ᱮᱫᱟ, ᱚᱱᱟ ᱥᱟᱶᱛᱮ ᱠᱚ ᱢᱮᱱ ᱦᱚᱪᱚᱭᱮᱫᱟ ᱡᱮ ᱱᱚᱣᱟ ᱵᱷᱤᱰᱤᱭᱳ ᱫᱚ ᱩᱱ ᱡᱚᱠᱷᱚᱡᱟᱜ ᱵᱷᱤᱰᱤᱭᱳ ᱠᱟᱱᱟ ᱡᱟᱦᱟᱸ ᱨᱮᱫᱚ ST ᱦᱤᱨᱞᱟᱹ ᱪᱟᱞᱟᱣ ᱞᱮᱱ ᱛᱟᱦᱮᱸᱱᱮ ᱥᱟᱱᱛᱟᱞᱤ ᱴᱨᱮᱱᱰ ᱵᱚᱭ ᱛᱟᱠᱚᱲᱟᱜ, ᱟᱡ ᱚᱱᱟ ᱥᱟᱶᱛᱮ ᱨᱮᱞᱤ ᱥᱚᱨᱮᱱ ᱪᱮᱛᱟᱭ ᱤᱫᱤ ᱛᱟᱨᱟ ᱞᱮᱫᱮ ᱛᱟᱦᱮᱸᱱᱮ, ᱱᱚᱝᱠᱟᱱᱟᱜ ᱠᱟᱛᱷᱟ ᱠᱚᱠᱚ ᱢᱮᱱ ᱮᱫᱟ᱾ ᱟᱨ ᱚᱱᱟ ᱵᱷᱤᱰᱤᱭᱳ ᱫᱚ ᱡᱟᱦᱟᱸ ᱫᱚ ᱟᱡᱤᱡ ᱠᱚᱲᱟ ᱜᱤᱫᱽᱨᱟᱹ, ᱡᱟᱦᱟᱸ ᱫᱚ ᱴᱨᱮᱱᱰ ᱵᱚᱭ ᱠᱚᱲᱟ ᱜᱤᱫᱽᱨᱟᱹ ᱵᱷᱩᱞ ᱛᱮ ᱛᱩᱞᱟᱹᱣ ᱟᱠᱟᱫᱟᱭ, ᱱᱚᱝᱠᱟᱱᱟᱜ ᱠᱟᱛᱷᱟ ᱠᱚ ᱢᱮᱱ ᱦᱚᱪᱚᱭᱮᱫᱟ᱾ ᱛᱚ ᱱᱚᱣᱟ ᱫᱚ ᱢᱤᱫᱴᱟᱝ ᱦᱩᱰᱤᱧ ᱥᱟᱭᱤᱡᱟᱜ ᱵᱷᱤᱰᱤᱭᱳ ᱠᱞᱤᱯ ᱜᱮ ᱫᱚᱢᱮ ᱡᱟᱹᱥᱛᱤ ᱵᱷᱟᱭᱨᱟᱞᱚᱜ ᱠᱟᱱᱟ᱾ ᱱᱚᱣᱟ ᱠᱚ ᱤᱫᱤ ᱠᱟᱛᱮ ᱰᱤᱴᱮᱞᱥ ᱵᱷᱟᱵᱛᱮ ᱡᱟᱦᱟᱱᱟᱜ ᱟᱯᱰᱮᱴ ᱵᱟᱝ ᱦᱮᱡ ᱟᱠᱟᱱᱟ, ᱡᱩᱫᱤ ᱦᱤᱡᱩᱜ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱵᱮᱢᱟᱱ ᱠᱚᱲᱟ ᱤᱫᱤ ᱠᱟᱛᱮ᱾ ᱱᱚᱣᱟ ᱞᱟᱦᱟ ᱵᱷᱤᱰᱤᱭᱳ ᱨᱤᱧ ᱢᱮᱛᱟᱜ ᱵᱚᱱ ᱛᱟᱦᱮᱸᱱᱟ ᱡᱟᱦᱟᱸ ᱞᱮᱠᱟ ᱫᱚ ST ᱦᱤᱨᱞᱟᱹ ᱵᱟᱹᱦᱩ ᱚᱱᱟ ᱥᱟᱶᱛᱮ ᱥᱟᱱᱛᱟᱞᱤ ᱴᱨᱮᱱᱰ ᱵᱚᱭᱟᱜ ᱢᱤᱫᱴᱟᱝ ᱠᱚᱞ ᱨᱮᱠᱚᱨᱰᱤᱝ ᱫᱚᱢᱮ ᱡᱟᱹᱥᱛᱤ ᱵᱷᱟᱭᱨᱟᱞᱚᱜ ᱠᱟᱱ ᱛᱟᱦᱮᱸᱱᱟ᱾ ᱢᱮᱱᱠᱷᱟᱱ ᱵᱩᱴᱟᱹᱵᱩᱴᱤ ᱥᱟᱺᱦᱤᱡ ᱜᱮ ᱚᱱᱟ ᱫᱚ ST ᱦᱤᱨᱞᱟᱹ ᱛᱟᱹᱠᱤᱱ ᱠᱤᱱ ᱞᱟᱹᱭ ᱠᱮᱫᱟ ᱡᱮ ᱚᱱᱟ ᱠᱚᱞ ᱨᱮᱠᱚᱨᱰᱤᱝ ᱫᱚ ᱢᱤᱫᱴᱟᱝ ᱯᱷᱮᱠ ᱠᱚᱞ ᱨᱮᱠᱚᱨᱰᱤᱝ ᱠᱟᱱᱟ ᱢᱮᱱᱛᱮ᱾ ᱢᱮᱱᱠᱷᱟᱱ ᱱᱤᱛ ᱧᱮᱞᱚᱜ ᱠᱟᱱᱟ ᱚᱱᱟ ᱠᱚ ᱤᱫᱤ ᱠᱟᱛᱮ ᱜᱮ ᱡᱟᱦᱟᱸ ᱫᱚ ᱵᱮᱢᱟᱱ ᱠᱚᱲᱟᱭ ᱢᱮᱢᱮᱱ ᱠᱟᱱᱟᱭ ᱡᱮ ᱚᱱᱟ ᱠᱚᱞ ᱨᱮᱠᱚᱨᱰᱤᱝ ᱫᱚ ᱪᱮᱛᱟ ᱥᱟᱹᱨᱤ ᱠᱚᱞ ᱨᱮᱠᱚᱨᱰᱤᱝ ᱠᱟᱱᱟ᱾ ᱡᱩᱫᱤ ᱯᱷᱮᱠ ᱠᱚᱞ ᱨᱮᱠᱚᱨᱰᱤᱝ ᱦᱩᱭ ᱠᱚᱜᱼᱟ ᱮᱱᱠᱷᱟᱱ ᱫᱚ ᱥᱟᱭᱵᱟᱨ ᱠᱨᱟᱭᱤᱢ ᱨᱮ ᱪᱟᱞᱟᱜ ᱵᱤᱱ ᱥᱮ ᱯᱩᱞᱤᱥ ᱥᱴᱮᱥᱚᱱ ᱪᱟᱞᱟᱣ ᱠᱟᱛᱮ ᱴᱨᱮᱱᱰ ᱵᱚᱭᱟᱜ ᱧᱩᱛᱩᱢ ᱛᱮ ᱠᱮᱥ ᱦᱚᱴᱚ ᱠᱟᱜ ᱵᱤᱱ, ᱱᱚᱝᱠᱟᱱᱟᱜ ᱠᱟᱛᱷᱟ ᱠᱚ ᱢᱮᱢᱮᱱ ᱠᱟᱱᱟᱭ ᱵᱮᱢᱟᱱ ᱠᱚᱲᱟ᱾ ᱚᱱᱟ ᱥᱟᱶᱛᱮ ᱱᱚᱣᱟ ᱦᱚᱸᱭ ᱢᱮᱢᱮᱱ ᱠᱟᱱᱟᱭ ᱡᱮ ᱱᱩᱱᱟᱹᱜ ᱮᱲᱮ ᱠᱟᱛᱷᱟ ᱪᱤᱠᱟᱹ ᱛᱮᱵᱤᱱ ᱞᱟᱹᱭ ᱫᱟᱲᱮᱭᱟᱜ ᱠᱟᱱᱟ? ᱪᱤᱠᱟᱹᱛᱮ ᱱᱩᱱᱟᱹᱜ ᱮᱲᱮ ᱠᱟᱛᱷᱟ ᱵᱤᱱ ᱞᱟᱹᱭ ᱫᱟᱲᱮᱭᱟᱜ ᱠᱟᱱᱟ ᱡᱮ ᱢᱤᱫᱴᱟᱝ ᱤᱥᱟᱹᱭ ᱠᱚᱲᱟ ᱜᱤᱫᱟᱹᱨ ᱠᱟᱱᱟᱢ ᱟᱨ ᱡᱮ ᱤᱥᱟᱹᱭ ᱠᱚᱲᱟ ᱜᱤᱫᱟᱹᱨ ᱥᱮ ᱤᱥᱟᱹᱭ ᱦᱚᱲ ᱫᱚ ᱮᱲᱮ ᱠᱟᱛᱷᱟ ᱵᱟᱝ ᱠᱚ ᱢᱮᱱᱟ, ᱢᱮᱱᱠᱷᱟᱱ ᱟᱢ ᱫᱷᱚᱨᱚᱢ ᱨᱮᱱᱟᱜ ᱦᱚᱸᱢ ᱚᱯᱚᱢᱟᱱ ᱮᱫᱟ, ᱱᱚᱝᱠᱟᱱᱟᱜ ᱠᱟᱛᱷᱟ ᱠᱚᱭ ᱢᱮᱱ ᱮᱫᱟᱭ᱾ ᱛᱚ ᱫᱮᱞᱟ ᱮᱱᱠᱷᱟᱱ ᱱᱚᱣᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱦᱤᱨᱞᱟᱹ ᱨᱮᱱ ᱵᱟᱹᱦᱩ, ᱟᱢᱤᱧ ᱢᱮᱛᱟᱢ ᱠᱟᱱᱟ, ᱟᱢᱟᱜ ᱨᱚᱲ ᱟᱢᱜᱮ ᱡᱚᱠᱷᱚᱱ ᱱᱤᱡᱮ ᱯᱷᱮᱠ ᱮᱢ ᱢᱮᱛᱟᱣ ᱛᱟᱢ ᱠᱟᱱᱟ, ᱛᱚ ᱟᱨ ᱪᱮᱫ ᱞᱮ ᱢᱮᱛᱟ ᱫᱟᱲᱮᱣᱟᱢᱟ ᱟᱢ ᱫᱚ? ᱢᱟᱱᱮ ᱟᱢ ᱥᱟᱱᱟᱢ ᱤᱥᱟᱹᱭ ᱫᱷᱚᱨᱢᱚ ᱨᱮᱭᱟᱜ ᱥᱟᱱᱟᱢ ᱢᱟᱱ ᱤᱡᱽᱡᱚᱛᱮᱢ ᱱᱚᱥᱴᱚ ᱪᱟᱵᱟ ᱠᱮᱫᱟ᱾ ᱟᱢ ᱫᱚ ᱠᱷᱨᱤᱥᱴᱟᱱ ᱫᱷᱚᱨᱢᱚ ᱠᱟᱱ ᱛᱟᱯᱮᱭᱟ, ᱤᱱᱟᱹᱜ ᱢᱚᱡᱽ ᱫᱷᱚᱨᱢᱚ ᱠᱟᱱ ᱛᱟᱯᱮᱭᱟ, ᱫᱷᱚᱨᱢᱚ ᱨᱮ ᱮᱲᱮ ᱠᱟᱛᱷᱟ, ᱵᱚᱞᱮ ᱟᱯᱮᱭᱟᱜ ᱫᱷᱚᱨᱢᱚ ᱨᱮ ᱮᱲᱮ ᱠᱟᱛᱷᱟ ᱵᱟᱠᱚ ᱞᱟᱹᱭ ᱵᱟᱲᱟᱭᱟ, ᱦᱟᱺᱰᱤ ᱠᱚ ᱵᱟᱠᱚ ᱧᱩ ᱵᱟᱲᱟᱭᱟ᱾ ᱛᱚ ᱟᱢ ᱫᱚ ᱟᱯᱮᱨᱮᱱ ᱤᱥᱟᱹᱭ ᱡᱮᱴᱟ ᱡᱤᱥᱩ ᱵᱟᱵᱟ, ᱩᱱᱤᱜᱮ ᱫᱷᱳᱠᱟ ᱯᱮ ᱮᱢᱟᱣᱟᱫᱮᱭᱟ, ᱩᱱᱤᱜᱮ ᱢᱟᱱᱮ ᱫᱷᱚᱨᱢᱚ ᱨᱮᱭᱟᱜ ᱠᱟᱛᱷᱟ ᱦᱤᱡᱩᱜ ᱠᱟᱱᱟ, ᱡᱮ ᱦᱤᱥᱟᱹᱵ ᱟᱯᱮ ᱫᱚ ᱟᱹᱰᱤ ᱢᱚᱡᱽ ᱫᱷᱚᱨᱢᱚ ᱠᱟᱱ ᱛᱟᱯᱮᱭᱟ ᱵᱚᱞᱮ᱾ ᱛᱚ ᱟᱯᱮ ᱤᱥᱟᱹᱭ ᱫᱷᱚᱨᱢᱚ ᱨᱮ ᱤᱭᱟᱹ ᱠᱟᱛᱮ ᱦᱚᱸ ᱤᱱᱟᱹᱜ ᱮᱲᱮ ᱠᱟᱛᱷᱟ, ᱡᱟᱦᱟᱸ ᱟᱞᱮ ᱥᱟᱯ ᱥᱟᱯ ᱡᱟᱦᱟᱸ ᱟᱢ ᱜᱮᱢ ᱨᱚᱲ ᱠᱟᱫᱟ, ᱟᱢ ᱦᱤᱞᱤ ᱥᱮ ᱵᱳᱫᱤᱧ ᱢᱮᱛᱟᱢ ᱠᱟᱱᱟ, ST ᱦᱤᱨᱞᱟᱹ ᱨᱮᱱ ᱵᱟᱹᱦᱩ, ᱟᱢ ᱠᱷᱩᱫ ᱟᱢ ᱥᱟᱱᱛᱟᱲᱤ ᱴᱨᱮᱱᱰ ᱵᱚᱭ ᱥᱟᱞᱟᱜ ᱮᱢ ᱠᱟᱛᱷᱟᱣ ᱠᱟᱱᱟ, ᱨᱟᱜ ᱨᱟᱜ ᱛᱮ ᱟᱢᱮᱢ ᱦᱮᱞᱯ ᱮᱢ ᱠᱚᱭᱱᱟ ᱡᱮ ᱦᱮᱸ, ST ᱦᱤᱨᱞᱟᱹ ᱟᱨ ᱨᱟᱹᱞᱤ ᱥᱚᱨᱮᱱ ᱫᱚᱠᱤᱱ ᱟᱺᱜᱤᱨ ᱪᱟᱞᱟᱣ ᱠᱟᱱᱟ 5-6 ᱫᱤᱱ ᱞᱟᱹᱜᱤᱫ, ᱟᱨ ᱤᱧ ᱨᱮᱱ ᱫᱚ ᱵᱟᱨᱭᱟ ᱜᱮ ᱵᱟᱨᱭᱟ ᱜᱤᱫᱽᱨᱟᱹ ᱦᱮᱱᱟᱜ ᱠᱤᱱᱟ, ᱪᱤᱠᱟᱛᱮ ᱟᱨᱠᱤᱧ ᱟᱹᱥᱩᱞ ᱠᱤᱱᱟ ᱥᱮ ᱪᱮᱫ ᱞᱮᱠᱟ, ᱢᱮᱞᱟ ᱠᱤᱪᱷᱩ ᱟᱢ ᱯᱷᱳᱱ ᱛᱮᱢ ᱜᱚᱞᱯᱚ ᱠᱮᱫᱟ᱾ ᱟᱨ ᱱᱤᱛᱚᱜ ᱟᱢ ᱜᱮ ᱱᱤᱛᱚᱜ ᱩᱞᱴᱟᱹ ᱛᱮ ᱟᱢᱟᱜ ᱵᱚᱦᱚᱜ ᱮᱢ ᱟᱹᱪᱩᱨ ᱠᱮᱫ ᱛᱟᱢᱟ᱾ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱡᱟᱦᱟᱸᱭ ᱠᱚ Santali YouTube community and other social media platform ᱨᱮᱱᱟᱜ ᱱᱤᱭᱩᱡᱽ ᱮᱱᱰ ᱟᱯᱰᱮᱴ ᱡᱚᱛᱚ ᱠᱷᱚᱱᱟᱜ ᱞᱟᱦᱟ ᱨᱮ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾